ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱡᱷᱚᱛᱚ ᱦᱚᱲ ᱜᱮ ᱵᱤᱡᱤ ᱨᱮ ᱢᱮᱱᱟᱜ ᱞᱮᱭᱟ, ᱛᱮᱦᱮᱧᱟᱜ ᱯᱨᱳᱜᱨᱟᱢ ᱦᱚᱸ ᱟᱹᱰᱤ ᱜᱟᱱ ᱵᱤᱡᱤ ᱜᱮᱭᱟ᱾ ᱛᱚ ᱛᱮᱦᱮᱧᱟᱜ ᱫᱤᱱ ᱦᱚᱸ ᱯᱩᱨᱟᱹ ᱵᱤᱡᱤ ᱥᱤᱰᱩᱞ ᱢᱮᱱᱟᱜᱼᱟ᱾ ᱛᱮᱦᱮᱧᱟᱜ ᱠᱟᱹᱢᱤ ᱦᱚᱨᱟ ᱫᱚ ᱯᱳᱭᱞᱳ ᱨᱮᱫᱚ ᱦᱟᱸᱜ ᱡᱚᱲᱮᱥᱚᱨ ᱵᱟᱡᱟᱨ ᱥᱮᱱ ᱥᱮᱱ ᱦᱩᱭᱩᱜ ᱞᱟᱹᱜᱤᱫᱼᱟ᱾ ᱱᱚᱜᱼᱚᱭ ᱵᱤᱴᱤ ᱦᱚᱸᱭ ᱥᱚᱡᱷᱮᱭᱮᱱᱟᱭ, ᱵᱤᱴᱤ ᱟᱭᱳ ᱦᱚᱸᱭ ᱥᱚᱡᱷᱮᱭᱮᱱᱟᱭ᱾ ᱵᱟᱹᱠᱤ ᱵᱤᱴᱤ ᱵᱟᱵᱟ ᱛᱮᱫ ᱟᱹᱣᱨᱤ ᱥᱚᱡᱷᱚᱜᱼᱟᱭ, ᱩᱱᱤ ᱦᱟᱸᱜ ᱥᱚᱡᱽ ᱞᱮᱠᱷᱟᱱ ᱜᱮ ᱜᱟᱹᱰᱤ ᱞᱮ ᱞᱟᱲᱟᱣ ᱠᱮᱫ ᱠᱷᱟᱱ ᱜᱮ ᱥᱮᱴᱮᱨ ᱱᱟᱞᱮ ᱡᱚᱲᱮᱥᱚᱨ ᱵᱟᱡᱟᱨ᱾ ᱛᱚ ᱠᱤᱪᱷᱩ ᱜᱟᱱ ᱢᱟᱨᱠᱮᱴᱤᱝ ᱨᱮᱱᱟᱜ ᱢᱮᱱᱟᱜ ᱠᱟᱜᱼᱟ, ᱡᱟᱦᱟᱸ ᱞᱮᱠᱟ ᱠᱤ ᱞᱩᱜᱽᱲᱤ ᱠᱚ ᱦᱟᱸᱜ ᱠᱤᱪᱷᱩ ᱜᱟᱱ ᱟᱹᱜᱩ ᱨᱮᱱᱟᱜ ᱢᱮᱱᱟᱜ ᱠᱟᱜᱼᱟ, ᱚᱱᱟ ᱵᱟᱠᱷᱨᱟ ᱜᱮ ᱦᱟᱸᱜ ᱢᱟᱨᱠᱮᱴᱤᱝ ᱥᱮᱱ ᱦᱩᱭᱩᱜ ᱠᱟᱱᱟ᱾ ᱧᱮᱞᱮᱫᱼᱟ ᱞᱮ ᱛᱤᱱ ᱨᱮ ᱦᱟᱸᱜ ᱥᱮᱱ ᱠᱟᱛᱮᱫ ᱞᱮ ᱨᱩᱣᱟᱹᱲ ᱠᱟᱱᱟ, ᱟᱨ ᱤᱱᱟᱹ ᱛᱟᱞᱟᱨᱮ ᱪᱮᱫ ᱠᱚ ᱦᱟᱸᱜ ᱞᱮ ᱠᱟᱹᱢᱤᱭᱮᱫᱼᱟ, ᱚᱱᱟ ᱠᱚᱞᱮ ᱵᱟᱲᱟᱭ ᱦᱚᱪᱚ ᱯᱮ ᱛᱟᱵᱚᱱᱟ, ᱥᱮ ᱪᱮᱫ? ᱦᱳᱭ᱾ ᱛᱚ ᱵᱤᱴᱤ ᱯᱩᱨᱟᱹ ᱮᱠᱥᱟᱭᱴᱮᱰ ᱢᱮᱱᱟᱭᱟ ᱵᱟᱡᱟᱨ ᱥᱮᱱ ᱥᱮᱱᱚᱜ ᱵᱟᱠᱷᱨᱟ᱾ ᱵᱤᱴᱤ, ᱴᱷᱤᱠ ᱜᱮᱭᱟ ᱛᱚ? ᱟᱨ ᱜᱟᱯᱟ ᱵᱟᱠᱷᱨᱟ ᱥᱤᱰᱩᱞ ᱦᱚᱸ ᱵᱤᱡᱤ ᱜᱮᱭᱟ, ᱜᱟᱯᱟ ᱚᱠᱟ ᱥᱮᱫ ᱦᱟᱸᱜ ᱥᱮᱱ ᱦᱩᱭᱩᱜ ᱠᱟᱱᱟ ᱵᱚᱱ ᱧᱮᱞᱟ᱾ ᱛᱮᱦᱮᱧᱟᱜ ᱠᱟᱹᱢᱤ ᱦᱚᱨᱟ ᱦᱟᱸᱜ ᱞᱮ ᱪᱟᱵᱟ ᱞᱮᱜᱮ, ᱟᱨ ᱵᱟᱫ ᱵᱟᱹᱠᱤ ᱠᱟᱹᱢᱤ ᱥᱮᱛᱟᱜ ᱨᱮ ᱪᱟᱵᱟ ᱦᱩᱭᱱᱟ᱾ ᱚᱱᱟ ᱠᱚ ᱠᱟᱹᱢᱤ ᱫᱚ ᱦᱩᱭᱩᱜ ᱠᱟᱱᱟ, ᱥᱮᱛᱟᱜ ᱨᱮ ᱪᱟᱞᱟᱣ ᱠᱟᱛᱮᱫ ᱜᱩᱨᱤᱡ ᱠᱚ ᱵᱤᱴᱤ ᱟᱭᱳ ᱛᱟᱹᱠᱤᱱ ᱠᱤᱱ ᱟᱹᱜᱩ ᱠᱮᱜᱼᱟ᱾ ᱛᱚ ᱜᱩᱨᱤᱡ ᱦᱚᱸ ᱟᱹᱰᱤ ᱜᱟᱱ ᱞᱟᱹᱠᱛᱤ ᱢᱮᱱᱟᱜ ᱠᱟᱜᱼᱟ ᱦᱟᱸᱜ᱾ ᱜᱩᱨᱤᱡ ᱵᱟᱲᱟ ᱦᱩᱭᱩᱜᱼᱟ ᱜᱚᱴᱟ ᱮᱨᱤᱭᱟ ᱦᱟᱸᱜ, ᱜᱚᱴᱟ᱾ ᱟᱹᱰᱤ ᱢᱟᱨᱟᱝ ᱠᱟᱛᱷᱟ ᱫᱚ ᱦᱩᱭᱩᱜ ᱠᱟᱱᱟ, ᱦᱳᱭ᱾ ᱟᱞᱮᱨᱮᱱ ᱰᱟᱹᱝᱨᱤ ᱵᱟᱹᱱᱩᱜ ᱠᱚᱣᱟ ᱥᱮ, ᱦᱳᱭ, ᱯᱟᱱᱛᱮ ᱧᱚᱜ ᱦᱩᱭᱩᱜ ᱠᱟᱱᱟ᱾ ᱚᱱᱟ ᱦᱩᱭᱩᱜ ᱠᱟᱱᱟ ᱠᱟᱛᱷᱟ᱾ ᱡᱟᱦᱟᱸᱭ ᱚᱲᱟᱜ ᱠᱚᱨᱮ ᱰᱟᱹᱝᱨᱤ ᱠᱚ ᱢᱮᱱᱟᱜ ᱠᱟᱜ ᱠᱚᱣᱟ, ᱩᱱᱠᱩ ᱚᱲᱟᱜ ᱨᱮᱫᱚ ᱦᱟᱸᱜ ᱜᱩᱨᱤᱡ ᱫᱚ ᱥᱟᱯᱷᱤᱥᱮᱱᱴ ᱢᱮᱱᱟᱜᱼᱟ᱾ ᱟᱞᱮ ᱚᱲᱟᱜ ᱨᱮᱢᱟ ᱵᱟᱞᱮ ᱟᱹᱥᱩᱞ ᱠᱟᱜ ᱠᱚᱣᱟ, ᱵᱟᱵᱟ ᱛᱟᱹᱠᱤᱱ ᱵᱚᱸᱜᱟ ᱛᱟᱞᱟ ᱛᱟᱭᱚᱢ᱾ ᱚᱱᱟ ᱠᱷᱟᱹᱛᱤᱨ ᱦᱟᱸᱜ ᱜᱩᱨᱤᱡ ᱠᱟᱹᱴᱤᱡ ᱯᱟᱱᱛᱮ ᱧᱚᱜ ᱦᱩᱭᱩᱜ ᱠᱟᱱᱟ, ᱧᱟᱢᱚᱜ ᱢᱩᱥᱠᱤᱞ᱾ ᱟᱫᱚ ᱚᱱᱟ ᱯᱩᱲᱤᱭᱟᱹ ᱠᱚᱨᱮ, ᱵᱟᱹᱫᱽ ᱠᱚᱨᱮ ᱡᱟᱦᱟᱸ ᱜᱮ ᱦᱟᱸᱜ ᱠᱚ ᱤᱡ ᱠᱟᱜᱼᱟ ᱰᱟᱹᱝᱨᱤ, ᱚᱱᱟ ᱠᱚᱜᱮ ᱦᱟᱹᱨ ᱥᱟᱢᱴᱟᱣ ᱠᱟᱛᱮᱫ ᱟᱹᱜᱩ ᱦᱩᱭᱩᱜ ᱠᱟᱱᱟ᱾ ᱛᱚ ᱚᱱᱟ ᱠᱚ ᱟᱹᱜᱩ ᱟᱹᱜᱩ ᱛᱮᱜᱮ ᱠᱟᱹᱴᱤᱡ ᱥᱮᱛᱟᱜ ᱠᱟᱹᱢᱤ ᱠᱟᱹᱴᱤᱡ ᱵᱤᱞᱚᱢ ᱜᱚᱫ ᱮᱱᱟ᱾ ᱚᱱᱟ ᱠᱚ ᱟᱹᱜᱩ ᱠᱟᱛᱮᱫ ᱛᱟᱨᱯᱚᱨᱮ ᱯᱩᱨᱟᱹ ᱤᱭᱟᱹ ᱦᱩᱭᱱᱟ ᱥᱮ? ᱜᱩᱨᱤᱡ᱾ ᱜᱩᱨᱤᱡ ᱵᱟᱲᱟ ᱦᱩᱭᱱᱟ ᱥᱮ? ᱨᱟᱪᱟ ᱠᱚ ᱜᱩᱨᱤᱡ ᱵᱟᱲᱟ ᱦᱩᱭ ᱟᱠᱟᱱᱟ᱾ ᱤᱱᱟᱹ ᱛᱟᱭᱚᱢ ᱦᱟᱸᱜ ᱱᱚᱜᱼᱚᱭ ᱦᱟᱸᱜ ᱱᱤᱛᱚᱜ ᱤᱧ ᱦᱚᱸ ᱥᱮᱛᱟᱜ ᱵᱮᱲᱟ ᱴᱚᱞᱟ ᱠᱚᱨᱮ ᱠᱟᱹᱴᱤᱡ ᱠᱟᱹᱴᱤᱡ ᱠᱟᱹᱢᱤ ᱠᱚ ᱛᱟᱦᱮᱸ ᱠᱟᱱᱟ, ᱚᱱᱟ ᱠᱚᱧ ᱪᱟᱵᱟ ᱵᱟᱲᱟ ᱠᱮᱜᱼᱟ᱾ ᱛᱟᱨᱯᱚᱨᱮ ᱱᱤᱛ ᱦᱟᱸᱜ ᱱᱚᱜᱼᱚᱭ ᱦᱟᱸᱜ ᱥᱚᱡᱽ ᱵᱟᱡᱽ ᱟᱛᱮᱫ ᱞᱮ ᱥᱮᱱᱚᱜ ᱞᱟᱹᱜᱤᱫ᱾ ᱴᱷᱤᱠ ᱜᱮᱭᱟ, ᱢᱟᱲᱟᱝ ᱥᱮᱫ ᱵᱚᱱ ᱧᱮᱞ ᱫᱟᱲᱮᱭᱟᱜᱼᱟ᱾ ᱦᱳᱭ᱾ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱡᱚᱲᱮᱥᱚᱨ ᱵᱟᱡᱟᱨ ᱥᱮᱴᱮᱨ ᱦᱩᱭ ᱟᱠᱟᱱᱟ᱾ ᱡᱚᱲᱮᱥᱚᱨ ᱵᱟᱡᱟᱨ ᱥᱮᱴᱮᱨ ᱠᱟᱛᱮᱫ ᱨᱟᱡᱚᱦᱚᱝᱥᱤ, ᱱᱚᱰᱮ ᱨᱟᱡᱚᱦᱚᱝᱥᱚ ᱞᱩᱜᱟ ᱫᱚᱠᱟᱱ, ᱢᱮᱱᱫᱚ ᱥᱟᱹᱲᱤ ᱥᱚᱯᱤᱝ ᱢᱚᱞ ᱠᱟᱱᱟ ᱱᱚᱣᱟ ᱫᱚ᱾ ᱮᱠᱷᱮᱱ ᱥᱟᱹᱲᱤ ᱢᱮᱱᱟᱜᱼᱟ, ᱥᱚᱠᱛᱚ ᱢᱟᱨᱟᱝ ᱫᱚᱠᱟᱱ ᱠᱟᱱᱟ᱾ ᱛᱚ ᱚᱸᱰᱮ ᱞᱤᱧ ᱵᱚᱞᱚ ᱞᱮᱱᱟ, ᱚᱸᱰᱮ ᱠᱷᱚᱡ ᱪᱟᱞᱟᱣ ᱠᱟᱛᱮᱫ ᱢᱤᱫᱴᱟᱝ ᱥᱟᱹᱲᱤ ᱟᱹᱜᱩ ᱦᱩᱭᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱚᱞ ᱟᱠᱟᱱᱟ, ᱱᱚᱜᱼᱚᱭ ᱱᱚᱰᱮ ᱚᱞ ᱟᱠᱟᱱᱟ ᱨᱟᱡᱚᱦᱚᱝᱥ ᱠᱞᱚᱛᱷ ᱥᱴᱳᱨ᱾ ᱛᱚ ᱥᱟᱹᱲᱤ ᱠᱤᱨᱤᱧ ᱦᱩᱭᱱᱟ᱾ ᱟᱨ ᱡᱷᱚᱛᱚ ᱠᱷᱚᱡ ᱨᱟᱹᱥᱠᱟᱹ ᱨᱮᱱᱟᱜ ᱠᱟᱛᱷᱟ, ᱱᱚᱜᱼᱚᱭ ᱱᱚᱣᱟ ᱵᱤᱴᱤᱭᱟᱜ ᱢᱮᱫᱦᱟ ᱠᱚᱭᱚᱜ ᱠᱟᱛᱮᱫ ᱵᱤᱴᱤ ᱥᱤᱨᱯᱟᱹ ᱠᱚ ᱮᱢᱟ ᱫᱮᱭᱟ᱾ ᱵᱤᱴᱤ ᱠᱷᱟᱹᱞᱤ ᱩᱱᱤ ᱡᱟᱦᱟᱸᱭ ᱢᱮᱱᱮᱡᱟᱨᱮ ᱛᱟᱦᱮᱸ ᱠᱟᱱᱟᱭ, ᱩᱱᱤ ᱵᱤᱞ ᱮ ᱠᱟᱹᱴᱤᱡ ᱡᱚᱠᱷᱟᱡ ᱵᱤᱴᱤ ᱫᱷᱩᱞᱩᱯ ᱟᱫᱮᱭᱟᱭ, ᱢᱟᱱᱮ ᱩᱱᱤ ᱦᱟᱲᱟᱢᱮ ᱫᱷᱩᱞᱩᱯ ᱦᱚᱪᱚᱭᱮᱱᱟᱭ, ᱵᱤᱴᱤ ᱞᱟᱸᱫᱟ ᱠᱮᱜᱼᱟᱭ, ᱫᱷᱩᱞᱩᱯ ᱟᱫᱮᱭᱟᱭ, ᱱᱚᱝᱠᱟ ᱟᱫᱮᱭᱟᱭ, ᱟᱨᱮ ᱞᱟᱸᱫᱟ ᱟᱫᱮᱭᱟ᱾ ᱤᱱᱟᱹ ᱠᱷᱟᱱ ᱜᱮ ᱨᱤᱡᱷᱟᱹᱣ ᱮᱱᱟᱭ ᱩᱱᱤ ᱦᱟᱲᱟᱢ ᱢᱟ, 20 ᱴᱟᱠᱟ ᱥᱤᱠᱤ᱾ ᱯᱷᱟᱥᱴ ᱴᱟᱭᱤᱢ ᱵᱟᱠᱷᱨᱟᱧ ᱧᱮᱞᱮᱜᱼᱟ ᱱᱚᱜᱼᱚᱭ᱾ ᱤᱧ ᱦᱚᱸ 20 ᱴᱟᱠᱟ ᱥᱤᱠᱤ ᱯᱩᱨᱟᱹ ᱯᱷᱟᱥᱴ ᱴᱟᱭᱤᱢ ᱢᱟᱱᱮ 20 ᱴᱟᱠᱟ ᱥᱤᱠᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, 20 ᱴᱟᱠᱟ ᱥᱤᱠᱤ ᱯᱷᱟᱥᱴ ᱴᱟᱭᱤᱢ ᱵᱟᱠᱷᱨᱟ ᱧᱮᱞ ᱦᱩᱭᱩᱜ ᱠᱟᱱᱟ᱾ ᱵᱤᱴᱤ ᱠᱚ ᱮᱢᱟ ᱫᱮᱭᱟ, ᱢᱮᱛᱟᱭ ᱠᱟᱱᱟ ᱠᱚ ᱪᱚᱠᱞᱮᱴ ᱠᱤᱨᱤᱧᱟᱭ ᱵᱤᱱ᱾ ᱦᱳᱭ᱾ ᱟᱨ ᱵᱟᱨᱭᱟ ᱨᱩᱢᱟᱞ ᱠᱚ ᱮᱢᱟ ᱫᱮᱭᱟ ᱠᱟᱹᱴᱤᱡ ᱠᱟᱹᱴᱤᱡ ᱟᱜ᱾ ᱢᱤᱫᱴᱤᱡ ᱮ ᱥᱟᱵ ᱟᱠᱟᱫᱼᱟ ᱱᱚᱜᱼᱚᱭ ᱛᱚ᱾ ᱦᱳᱭ, ᱵᱟᱨᱭᱟ ᱨᱩᱢᱟᱞ ᱠᱚ ᱮᱢᱟ ᱫᱮᱭᱟ ᱵᱤᱴᱤ᱾ ᱛᱚ ᱤᱧᱤᱧ ᱵᱷᱟᱹᱵᱤᱭᱮᱫᱼᱟ ᱡᱟᱦᱟᱸ ᱛᱤᱥ ᱯᱩᱭᱥᱟᱹ ᱠᱚᱞᱤᱧ ᱥᱚᱴᱚᱜᱼᱟ, ᱱᱚᱰᱮ ᱦᱟᱸᱜ ᱵᱤᱴᱤᱧ ᱟᱹᱜᱩᱭ ᱛᱤᱧ ᱫᱮᱠᱷᱟᱣ ᱵᱟᱲᱟ ᱟᱭᱟ᱾ ᱤᱱᱟᱹ ᱠᱷᱟᱱ ᱜᱮ ᱩᱱᱤ ᱦᱟᱲᱟᱢᱮ ᱠᱩᱥᱤᱜᱼᱟᱭ ᱟᱨᱦᱚᱸᱭ ᱮᱢᱚᱜᱼᱟᱭ᱾ ᱵᱟᱵᱟ, ᱢᱤᱫ ᱫᱷᱟᱣ ᱨᱮ ᱵᱤᱴᱤ 20 ᱴᱟᱠᱟᱭ ᱫᱟᱢ ᱮᱱᱟᱭ᱾ 20 ᱴᱟᱠᱟ ᱟᱨᱦᱚᱸ ᱵᱟᱨᱭᱟ ᱱᱟᱜ ᱨᱩᱢᱟᱞ᱾ ᱵᱟᱨᱭᱟ ᱨᱩᱢᱟᱞ᱾ ᱴᱷᱤᱠ ᱜᱮᱭᱟ, ᱛᱚᱵᱮ ᱧᱮᱞ ᱟᱵᱚᱱ ᱦᱟᱸᱜ ᱱᱤᱭᱟᱹ ᱛᱟᱭᱚᱢ ᱪᱮᱫ ᱠᱚ ᱪᱤᱠᱟ ᱦᱩᱭᱩᱜ ᱠᱟᱱᱟ᱾ ᱦᱳᱭ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱫᱤᱥᱚᱢ ᱯᱩᱨᱟᱹ ᱧᱩᱛᱟᱹᱛ ᱟᱠᱟᱱᱟ᱾ ᱱᱤᱛ ᱫᱚ ᱧᱩᱛ ᱦᱚᱨ ᱛᱮᱞᱮ ᱪᱟᱞᱟᱜ ᱠᱟᱱᱟ, ᱮᱠᱞᱟ ᱜᱮ ᱵᱚᱛᱚᱨ ᱜᱮ ᱵᱩᱡᱷᱟᱹᱜ ᱠᱟᱱᱟ᱾ ᱢᱟᱲᱟᱝ ᱥᱮᱫ ᱨᱮ ᱟᱹᱰᱤ ᱢᱟᱨᱟᱝ ᱵᱤᱨ ᱦᱟᱸᱜ ᱢᱮᱱᱟᱜ ᱠᱟᱜᱼᱟ, ᱱᱮᱜᱼᱮ ᱱᱤᱭᱟᱹ ᱟᱹᱛᱩ ᱛᱮᱫ ᱯᱟᱨᱚᱢ ᱞᱮᱱᱠᱷᱟᱱ ᱜᱮ᱾ ᱛᱚ ᱵᱚᱛᱚᱨ ᱫᱚ ᱦᱩᱭᱩᱜ ᱠᱟᱱᱟ ᱩᱱᱠᱩ ᱡᱷᱟᱹᱞᱢᱩ ᱵᱟᱞᱟ ᱜᱮ ᱦᱟᱸᱜ, ᱴᱷᱟᱹᱠᱩᱨ ᱡᱟᱦᱟᱸᱭ ᱵᱚᱱ ᱢᱮᱛᱟ ᱠᱚ ᱠᱟᱱᱟ, ᱦᱟᱹᱛᱤ, ᱩᱱᱠᱩ ᱜᱮ ᱦᱟᱸᱜ ᱵᱚᱛᱚᱨ ᱫᱚ᱾ ᱟᱨ ᱡᱚᱲᱮᱥᱚᱨ ᱠᱷᱚᱡ ᱨᱩᱣᱟᱹᱲ ᱵᱟᱲᱟ ᱛᱮᱜᱮ ᱱᱟᱥᱮᱱᱟᱜ ᱱᱚᱜᱼᱚ ᱱᱚᱝᱠᱟ ᱧᱩᱛ ᱧᱚᱜ ᱮᱱᱟ, ᱟᱹᱭᱩᱵ ᱜᱚᱫ ᱮᱱᱟ᱾ ᱛᱚ ᱧᱮᱞ ᱟᱵᱚᱱ ᱦᱟᱸᱜ ᱪᱮᱫ ᱠᱚ ᱮᱴᱠᱮᱴᱚᱬᱮ ᱦᱩᱭᱩᱜ ᱠᱟᱱᱟ ᱥᱮ ᱵᱟᱝᱟ, ᱚᱱᱟ ᱠᱚ ᱦᱟᱸᱜ ᱵᱚᱱ ᱧᱮᱞ ᱫᱟᱲᱮᱭᱟᱜ ᱜᱮᱭᱟ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱦᱟᱸᱜ ᱵᱟᱹᱭ ᱵᱟᱹᱭ ᱫᱷᱟᱨᱟ ᱜᱮ ᱦᱟᱸᱜ ᱜᱟᱹᱰᱤ ᱛᱮ ᱥᱮᱱ ᱦᱩᱭᱩᱜ ᱠᱟᱱᱟ, ᱪᱮᱫᱟᱜ ᱥᱮ ᱵᱤᱨ ᱦᱟᱸᱜ ᱥᱮᱴᱮᱨ ᱦᱤᱡᱩᱜ ᱠᱟᱱᱟ᱾ ᱟᱨ ᱵᱤᱴᱤ ᱫᱚᱭ ᱡᱟᱹᱯᱤᱫ ᱠᱮᱜᱼᱟᱭ, ᱩᱱᱤ ᱵᱟᱠᱷᱨᱟ ᱫᱚ ᱛᱟᱞᱟ ᱧᱤᱫᱟᱹ ᱦᱩᱭᱱᱟ᱾ ᱡᱟᱹᱯᱤᱫ ᱠᱮᱜᱼᱟᱭ ᱵᱟᱜᱚ? ᱡᱟᱹᱯᱤᱫ ᱠᱮᱜᱼᱟᱭ, ᱩᱱᱤ ᱫᱚ ᱛᱟᱞᱟ ᱧᱤᱫᱟᱹ ᱦᱩᱭᱮᱱ ᱛᱟᱭᱟ, ᱵᱷᱟᱹᱵᱤ ᱠᱮᱜᱼᱟᱭ ᱛᱟᱞᱟ ᱧᱤᱫᱟᱹᱭᱮᱱᱟ, ᱦᱟᱯᱮᱧ ᱡᱟᱹᱯᱤᱫ ᱞᱮᱜᱮ᱾ ᱟᱹᱰᱤᱜᱟᱱ ᱡᱤᱱᱤᱥ ᱠᱚ ᱦᱟᱸᱜ ᱟᱹᱜᱩ ᱦᱩᱭ ᱟᱠᱟᱱᱟ, ᱧᱮᱞᱟᱵᱚᱱ ᱥᱮᱴᱮᱨ ᱦᱩᱭ ᱯᱚᱨᱮ ᱦᱟᱸᱜ᱾ ᱟᱨ ᱱᱚᱜᱼᱚ ᱱᱚᱣᱟ ᱵᱤᱨ ᱥᱮᱴᱮᱨ ᱦᱮᱡ ᱮᱱᱟ ᱵᱟᱥᱮ? ᱦᱮᱸ᱾ ᱵᱤᱨ ᱥᱮᱴᱮᱨ ᱦᱮᱡ ᱮᱱᱟ, ᱧᱮᱞᱟᱵᱚᱱ ᱦᱟᱸᱜ, ᱯᱟᱹᱪᱷᱞᱟᱹ ᱠᱮᱢᱮᱨᱟ ᱛᱮᱞᱤᱧ ᱧᱮᱞ ᱦᱚᱪᱚ ᱯᱮ ᱛᱟᱵᱚᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱚᱥ ᱢᱤᱫᱴᱟᱝ ᱛᱤᱸᱜᱩ ᱟᱠᱟᱱᱟ᱾ ᱱᱚᱣᱟ ᱫᱚ ᱦᱟᱸᱜ ᱢᱩᱪᱟᱹᱫ ᱴᱚᱞᱟ ᱠᱟᱱᱟ᱾ ᱱᱤᱭᱟᱹ ᱴᱚᱞᱟ ᱯᱚᱨᱮ ᱜᱮ ᱦᱟᱸᱜ ᱵᱤᱨ ᱥᱮᱴᱮᱨᱚᱜᱼᱟ᱾ ᱢᱮᱱᱠᱷᱟᱱ ᱱᱚᱰᱮ ᱦᱟᱸᱜ ᱟᱹᱰᱤᱜᱟᱱ ᱦᱚᱲ ᱠᱚ ᱡᱟᱣᱨᱟ ᱟᱠᱟᱱᱟ᱾ ᱪᱮᱫ ᱠᱷᱟᱹᱛᱤᱨ ᱠᱚ ᱡᱟᱣᱨᱟ ᱟᱠᱟᱱᱟ ᱦᱟᱸᱜ ᱵᱟᱝ ᱵᱟᱰᱟᱭᱚᱜ ᱠᱟᱱᱟ᱾ ᱴᱨᱟᱰᱤᱥᱚᱱᱟᱞ ᱠᱚᱥᱴᱤᱭᱩᱢ ᱛᱮ ᱦᱟᱸᱜ ᱢᱮᱱᱟᱜ ᱠᱟᱜ ᱠᱚᱣᱟ ᱦᱚᱲ ᱠᱚ ᱠᱤᱪᱷᱩ᱾ ᱟᱪᱪᱷᱟ, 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 ᱵᱟᱯᱞᱟ ᱦᱩᱭᱩᱜ ᱠᱟᱱᱟ᱾ ᱵᱟᱹᱨᱭᱟᱹᱛ ᱵᱟᱞᱟ ᱱᱩᱠᱩ ᱫᱚ᱾ ᱮ ᱵᱟᱯ ᱨᱮ, ᱚᱸᱰᱮ ᱥᱟᱸᱜᱟᱛ ᱠᱩᱲᱤ ᱥᱮ ᱚᱠᱚᱭ ᱚᱸᱰᱮ ᱛᱤᱸᱜᱩ ᱞᱮᱱᱟᱭ? ᱤᱥ, ᱵᱟᱵᱟ, ᱫᱚᱢᱮ ᱡᱳᱨ ᱠᱚ ᱮᱱᱮᱡᱮᱜᱼᱟ᱾ ᱟᱫᱚ ᱧᱩᱛ ᱨᱮᱠᱚ ᱮᱱᱮᱡᱮᱜᱼᱟ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱨ ᱱᱚᱰᱮ ᱫᱚ ᱵᱟᱯᱞᱟᱜ ᱠᱟᱱᱟ ᱠᱚ᱾ ᱦᱳᱭ, ᱦᱳᱭ᱾ ᱮᱱᱮᱡ ᱠᱟᱱᱟ ᱠᱚ ᱠᱚᱲᱟ᱾ ᱟᱫᱚ ᱧᱩᱛ ᱨᱮᱠᱚ ᱮᱱᱮᱡᱮᱜᱼᱟ᱾ ᱞᱟᱭᱤᱴ ᱦᱚᱸ ᱦᱟᱸᱜ ᱵᱟᱹᱱᱩᱜ ᱠᱟᱜᱼᱟ᱾ ᱚᱠᱟ ᱠᱷᱚᱡ ᱛᱟᱨ ᱠᱚ ᱦᱮᱡ ᱟᱠᱟᱱᱟ ᱱᱩᱠᱩ ᱵᱟᱹᱨᱭᱟᱹᱛ ᱠᱩᱲᱤ ᱠᱚ? ᱟᱹᱰᱤ ᱥᱟᱥᱛᱟ ᱜᱮ᱾ ᱫᱮ, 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 ᱢᱤᱫ ᱥᱟᱦᱟᱜ ᱯᱮ, ᱢᱤᱫ ᱥᱟᱦᱟᱜ, ᱢᱤᱫ ᱫᱷᱟᱨᱮ ᱥᱮᱫ᱾ ᱵᱟᱯ ᱨᱮ, ᱱᱩᱜᱼᱩ ᱱᱩᱠᱩ ᱠᱚᱲᱟ ᱠᱚᱫᱚ ᱠᱚ ᱵᱷᱟᱜᱟᱣ ᱮᱱᱟ, ᱪᱮᱫ ᱪᱚᱝ ᱠᱚ ᱩᱴᱷᱟᱹᱣ ᱞᱟᱹᱜᱤᱫᱼᱟ᱾ ᱦᱳᱭ, ᱦᱳᱭ᱾ ᱪᱟᱵᱟᱭᱮᱱᱟ ᱟᱹᱛᱩ, ᱱᱤᱛᱚᱜ ᱫᱚ ᱪᱟᱵᱟᱭᱮᱱᱟ ᱟᱹᱛᱩ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱵᱤᱨ ᱞᱟᱜᱟᱭᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱱᱤᱪᱚᱞ ᱡᱟᱭᱜᱟ᱾ ᱱᱚᱣᱟ ᱡᱟᱭᱜᱟ ᱨᱮᱫᱚ ᱠᱟᱹᱴᱤᱡ ᱵᱚᱛᱚᱨ ᱫᱷᱟᱨᱟ ᱵᱩᱡᱷᱟᱹᱜ ᱜᱮᱭᱟ, ᱪᱮᱫᱟᱜ ᱥᱮ ᱟᱹᱰᱤ ᱱᱤᱪᱚᱞ ᱜᱮ ᱵᱩᱡᱷᱟᱹᱜᱼᱟ᱾ ᱚᱱᱟ ᱠᱷᱟᱹᱛᱤᱨ ᱢᱟᱲᱟᱝ ᱨᱮ ᱢᱤᱫᱴᱟᱝ ᱜᱟᱹᱰᱤ ᱦᱤᱡᱩᱜ ᱠᱟᱱᱟ᱾ ᱴᱟᱴᱠᱟ ᱜᱮ ᱴᱟᱨᱱᱤᱝ ᱢᱮᱱᱟᱜ ᱠᱟᱜᱼᱟ ᱥᱮ ᱱᱚᱰᱮ, ᱵᱟᱝ ᱴᱷᱤᱠᱟᱹᱜ᱾ ᱡᱟᱦᱟᱱ ᱠᱚ ᱴᱟᱴᱠᱟ ᱜᱮᱠᱚ ᱚᱰᱚᱠᱚᱜ ᱨᱮᱦᱚᱸ ᱵᱟᱢ ᱴᱷᱤᱠᱟᱹ ᱠᱚᱣᱟ᱾ ᱚᱱᱟ ᱠᱷᱟᱹᱛᱤᱨ ᱵᱚᱛᱚᱨ ᱫᱚ ᱵᱩᱡᱷᱟᱹᱜᱼᱟ᱾ ᱜᱟᱛᱮ ᱠᱚ, ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ ᱵᱤᱴᱤ, ᱡᱟᱦᱟᱸ ᱞᱮᱠᱟ ᱜᱟᱹᱰᱤ ᱠᱷᱚᱱᱮ ᱟᱬᱜᱚᱭᱮᱱᱟᱭ, ᱠᱷᱟᱹᱞᱤ ᱵᱮᱸᱜᱮᱫ ᱛᱚᱨᱟ ᱠᱮᱜᱼᱟᱭ ᱟᱨ ᱱᱤᱛᱚᱜ ᱨᱟᱹᱥᱠᱟᱹ ᱛᱮ ᱫᱚᱱᱮ ᱪᱷᱩᱴᱟᱹᱣ ᱟᱠᱟᱱᱟ᱾ ᱱᱤᱛ ᱫᱚ ᱮᱵᱷᱮᱱ ᱱᱟᱭ, ᱮᱱᱟᱝ ᱫᱚ ᱡᱟᱹᱯᱤᱫ ᱜᱚᱫ ᱞᱮᱜᱼᱟᱭ, ᱵᱟᱭ ᱴᱷᱤᱠᱟᱹ ᱟᱱᱟᱭ ᱛᱤᱱᱨᱮ ᱡᱚᱲᱮᱥᱚᱨ ᱠᱷᱚᱡ ᱚᱲᱟᱜ ᱛᱮ ᱥᱮᱴᱮᱨ ᱮᱱᱟᱭ᱾ ᱱᱤᱛᱚᱜ ᱫᱚ ᱯᱩᱨᱟᱹᱭ ᱥᱮᱴᱮᱨ ᱟᱠᱟᱱᱟᱭ, ᱱᱤᱛ ᱫᱚ ᱯᱩᱨᱟᱹᱭ ᱪᱮᱫ ᱠᱚ ᱛᱟᱨᱮ ᱨᱚᱲᱮᱜᱼᱟᱭ ᱟᱡ ᱮ ᱵᱟᱲᱟᱭᱟ᱾ ᱮ ᱵᱟᱵᱟ, ᱮ ᱵᱟᱵᱟ, ᱥᱟᱵ ᱥᱟᱱᱟᱭᱮ ᱠᱟᱱᱟ ᱢᱳᱵᱟᱭᱤᱞ? ᱦᱮᱸ, ᱢᱟᱥᱮ, ᱢᱟᱥᱮ, ᱢᱟᱥᱮ ᱥᱟᱵ ᱢᱮ᱾ ᱛᱤ ᱦᱟᱸᱜ ᱮ ᱵᱚᱲᱦᱟᱣᱟᱭ, ᱧᱮᱞᱮᱭᱟᱯᱮ᱾ ᱦᱟᱱᱮ, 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 ᱛᱤ ᱚᱠᱟ ᱞᱮᱠᱟᱭ ᱵᱚᱲᱦᱟᱭᱮᱫ ᱛᱟᱭ᱾ ᱧᱮᱞᱮ ᱛᱟᱵᱚᱱ ᱯᱮ᱾ ᱢᱟᱥᱮ, ᱢᱟᱥᱮ, ᱪᱮᱫ? ᱪᱮᱫ ᱵᱤᱴᱤ? ᱦᱮᱸ? ᱪᱮᱫ? ᱪᱮᱫ ᱮᱢ ᱞᱟᱹᱭᱮᱜᱼᱟ? ᱦᱮᱸ? ᱵᱟᱵᱟ, ᱵᱟᱵᱟ᱾ ᱛᱤ ᱛᱤ ᱵᱚᱲᱦᱟᱣ ᱥᱟᱱᱟᱭᱮ ᱠᱟᱱᱟ, ᱥᱟᱵ ᱜᱚᱫᱟᱭ ᱟᱡ ᱜᱮ, ᱟᱡ ᱜᱮ᱾ ᱚᱱᱮ, ᱚᱱᱮ, ᱦᱟᱱᱮ, ᱦᱟᱱᱮ ᱛᱮ ᱜᱚᱦᱚᱲ ᱤᱫᱤ ᱠᱮᱫ ᱛᱤᱧᱟᱹ᱾ ᱟᱹᱰᱤ ᱪᱟᱞᱟᱠ᱾ ᱦᱮᱸ, ᱵᱟᱹᱭ ᱵᱟᱹᱭ, ᱦᱟᱱᱮ, ᱦᱟᱱᱮ, ᱥᱟᱵ ᱧᱟᱢ ᱠᱮᱫ᱾ ᱵᱤᱴᱤ, ᱦᱟᱯᱮ, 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 ᱟᱲᱟᱜᱽ ᱢᱮ, ᱟᱲᱟᱜᱽ ᱢᱮ, ᱟᱲᱟᱜᱽ ᱢᱮ, ᱵᱟᱵᱟ, ᱵᱟᱭ ᱟᱲᱟᱜ ᱮ, ᱜᱚᱦᱚᱲ ᱠᱟᱜᱼᱟᱭ᱾ ᱟᱲᱟᱜᱽ ᱢᱮ, ᱢᱮᱫ ᱢᱟᱱᱮ ᱢᱟᱨᱟᱝ ᱢᱟᱨᱟᱝ ᱧᱮᱞᱮᱱ ᱛᱟᱢ ᱫᱚ᱾ ᱟᱲᱟᱜᱽ ᱢᱮ, ᱵᱟᱵᱟ ᱨᱮ ᱵᱟᱵᱟ᱾ ᱟᱲᱟᱜᱽ ᱢᱮ᱾ ᱟᱲᱟᱜᱽ ᱢᱮ᱾ ᱵᱟᱵᱟ ᱨᱮ᱾ ᱟᱹᱰᱤ ᱡᱳᱨ ᱨᱮ ᱥᱟᱵ ᱞᱮᱫᱟᱭ᱾ ᱱᱤᱛ ᱠᱚ ᱜᱚᱦᱚᱲ ᱚᱪᱚᱜ ᱠᱮᱫᱮᱭᱟ᱾ ᱵᱤᱴᱤᱭᱟᱜ ᱛᱟᱠᱚᱛ, ᱢᱟᱱᱮ ᱥᱩᱨ ᱡᱟᱦᱟᱱᱟᱜ ᱡᱤᱱᱤᱥ ᱵᱟᱢ ᱤᱫᱤ ᱫᱟᱲᱮᱭᱟᱜᱼᱟ᱾ ᱥᱩᱨ ᱤᱫᱤ ᱠᱷᱟᱱ ᱜᱮ ᱛᱤ ᱵᱚᱲᱦᱟᱣ ᱠᱟᱛᱮ, ᱦᱟᱱᱮ, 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 ᱢᱟ, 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 ᱫᱮᱠᱷᱟ ᱠᱟᱱ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱚᱲᱟᱜ ᱨᱮ ᱱᱤᱛᱚᱜ ᱦᱟᱸᱜ ᱰᱨᱮᱥ ᱠᱚ ᱵᱚᱫᱚᱞ ᱵᱟᱲᱟ ᱠᱟᱛᱮᱫ ᱞᱤᱧ ᱫᱩᱲᱩᱵ ᱟᱠᱟᱱᱟ᱾ ᱟᱨ ᱚᱠᱟ ᱡᱤᱱᱤᱥ ᱦᱟᱸᱜ ᱞᱤᱧ ᱫᱮᱠᱷᱟᱣ ᱞᱤᱧ ᱞᱟᱹᱭ ᱞᱮᱜᱼᱟ, ᱚᱱᱟ ᱡᱤᱱᱤᱥ ᱫᱚ ᱱᱚᱜᱼᱚᱭ ᱱᱚᱣᱟ ᱵᱷᱤᱛᱤᱨ ᱨᱮ ᱥᱟᱹᱲᱤ ᱢᱮᱱᱟᱜ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱯᱟᱠᱮᱴ ᱵᱷᱤᱛᱤᱨ ᱨᱮ ᱢᱮᱱᱟᱜ ᱠᱟᱜᱼᱟ, ᱯᱩᱨᱟᱹ ᱫᱚ ᱵᱟᱹᱞᱤᱧ ᱧᱮᱞ ᱦᱚᱪᱚ ᱯᱮ ᱛᱟᱵᱚᱱᱟ᱾ ᱱᱚᱣᱟ ᱫᱚ ᱦᱟᱸᱜ ᱵᱟᱯᱞᱟ ᱦᱤᱞᱳᱜ ᱦᱟᱸᱜ ᱦᱚᱨᱚᱜ ᱦᱩᱭᱩᱜᱼᱟ, ᱚᱱᱟ ᱵᱟᱠᱷᱨᱟ ᱜᱮ ᱫᱚᱦᱚ ᱦᱩᱭ ᱟᱠᱟᱱᱟ᱾ ᱟᱨ ᱵᱤᱴᱤ ᱟᱭᱳ ᱞᱟᱹᱰᱩᱭ ᱠᱤᱨᱤᱧ ᱛᱟᱨᱟ ᱠᱟᱣᱱᱟᱭ, ᱤᱧ ᱫᱚ ᱵᱟᱠᱚ ᱠᱤᱨᱤᱧ ᱟᱹᱫᱤᱧᱟ᱾ ᱤᱧ ᱫᱚ ᱡᱤᱞᱯᱤ ᱞᱟᱹᱰᱩ ᱟᱡ ᱮ ᱡᱚᱢ ᱡᱚᱝᱟᱜ ᱠᱟᱱᱟᱭ, ᱟᱡ ᱡᱤᱞᱯᱤ ᱞᱟᱹᱰᱩᱭ ᱠᱩᱥᱤᱭᱟᱜᱼᱟ, ᱤᱧ ᱦᱮᱲᱮᱢᱟᱜ ᱵᱟᱹᱧ ᱠᱩᱥᱤᱭᱟᱜᱼᱟ, ᱚᱱᱟ ᱠᱷᱟᱹᱛᱤᱨ ᱡᱤᱞᱯᱤ ᱞᱟᱹᱰᱩ ᱠᱚ ᱵᱟᱹᱧ ᱡᱚᱢ ᱵᱟᱲᱟᱭᱟ᱾ ᱱᱤᱛᱚᱜ ᱢᱟ ᱟᱥᱚᱜ ᱢᱮ ᱱᱤᱛᱚᱜ᱾ ᱵᱟᱹᱧ ᱟᱥᱚᱜ ᱠᱟᱱᱟ ᱦᱮᱲᱮᱢᱟᱜ ᱤᱧ, ᱟᱞᱚᱢ ᱡᱚᱢᱟ, ᱟᱥᱚᱜ ᱟᱠᱚ ᱧᱮᱧᱮᱞᱤᱭᱟᱹ ᱵᱚᱭᱦᱟ ᱢᱤᱥᱤ ᱠᱚ, ᱛᱟᱭᱚᱢ ᱛᱮᱢ ᱡᱚᱢᱟ᱾ ᱤᱧ ᱫᱚ ᱡᱤᱞᱯᱤ ᱞᱟᱹᱰᱩ ᱫᱚ ᱵᱟᱹᱧ ᱠᱩᱥᱤᱭᱟᱜᱼᱟ, ᱤᱧ ᱫᱚᱧ ᱠᱩᱥᱤᱭᱟᱜᱼᱟ ᱠᱷᱟᱹᱞᱤ ᱚᱱᱟ ᱤᱭᱟᱹ ᱠᱚᱜᱮ, ᱵᱚᱨᱟ ᱠᱚ ᱠᱟᱹᱴᱤᱡ, ᱟᱨ ᱟᱹᱰᱤ ᱯᱨᱤᱭᱚ ᱛᱟᱭ ᱵᱚᱨᱟ᱾ ᱟᱨ ᱠᱟᱹᱴᱤᱡ ᱤᱱᱟᱹ ᱨᱳᱞ ᱠᱚ ᱠᱟᱹᱴᱤᱡ ᱤᱧ ᱡᱚᱢ ᱧᱚᱜᱟ᱾ ᱤᱧᱟᱹᱜ ᱥᱤᱸᱜᱲᱟ ᱟᱨ ᱡᱤᱞᱯᱤ, ᱟᱨ ᱨᱚᱥᱜᱩᱞᱞᱟ᱾ ᱯᱚᱠᱚᱲᱟ ᱠᱟᱹᱴᱤᱡ ᱤᱧ ᱡᱚᱢ ᱧᱚᱜᱟ, ᱪᱤᱠᱮᱱ ᱯᱚᱠᱚᱲᱟ᱾ ᱤᱱᱟᱹ ᱠᱚᱫᱚᱧ ᱠᱩᱥᱤᱭᱟᱜᱼᱟ᱾ ᱨᱟᱝᱠᱷᱟ ᱜᱮᱭᱟᱭ᱾ ᱨᱟᱝᱠᱷᱟ ᱧᱚᱜ ᱜᱮᱭᱟᱹᱧ ᱧᱮᱞ ᱞᱮᱠᱷᱟᱱ᱾ ᱛᱚ, ᱱᱚᱜᱼᱚ ᱱᱚᱝᱠᱟ ᱠᱟᱛᱷᱟ᱾ ᱛᱚ, ᱧᱮᱞ ᱠᱮᱫ ᱛᱟᱵᱚᱱᱟ ᱯᱮ, ᱥᱟᱱᱟᱢ ᱞᱮᱠᱟᱱᱟᱜ ᱟᱯᱰᱮᱴ ᱞᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱛᱮᱦᱮᱧ ᱡᱟᱦᱟᱸ ᱛᱤᱱᱟᱹᱜ ᱜᱮ ᱠᱟᱹᱢᱤ ᱦᱚᱨᱟ ᱛᱟᱦᱮᱸ ᱠᱟᱱᱟ, ᱛᱚ, ᱢᱚᱴᱟᱢᱩᱴᱤ ᱵᱮᱥ ᱛᱮᱜᱮ ᱦᱟᱸᱜ ᱦᱩᱭᱱᱟ᱾ ᱧᱮᱞᱟᱵᱚᱱ ᱜᱟᱯᱟ ᱨᱮᱱᱟᱜ ᱫᱤᱱ ᱪᱮᱫ ᱞᱮᱠᱟ ᱪᱟᱞᱟᱜ ᱠᱟᱱᱟ ᱦᱟᱸᱜ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱦᱟᱸᱜ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾